ᱡᱟᱦᱳ ᱵᱚᱭᱦᱟ ᱠᱚ, ᱥᱟᱱᱟᱢ ᱵᱚᱭᱦᱟ ᱠᱚ, ᱥᱟᱱᱟᱢ ᱜᱟᱛᱮ ᱯᱮᱲᱟ ᱠᱚ, ᱡᱟᱦᱳ ᱱᱤᱛᱚᱜ ᱟᱞᱮ ᱥᱟᱠᱨᱟᱛ ᱵᱟᱠᱷᱨᱟ ᱛᱮ ᱫᱟᱠᱟ ᱡᱚᱢ ᱡᱟᱦᱟᱸ ᱞᱮ ᱪᱷᱩᱴᱟᱹᱣ ᱠᱟᱱᱟ, ᱥᱟᱱᱟᱢ ᱜᱤᱫᱽᱨᱟᱹ ᱯᱤᱫᱽᱨᱟᱹ ᱠᱚ᱾ ᱡᱟᱦᱳ ᱱᱚᱜᱼᱚ ᱱᱚᱣᱟ ᱫᱚ ᱦᱩᱭᱩᱜ ᱠᱟᱱ ᱛᱟᱞᱮᱭᱟ ᱥᱩᱠᱨᱤ ᱡᱤᱞ, ᱱᱚᱣᱟ ᱫᱚ ᱦᱩᱭᱩᱜ ᱠᱟᱱᱟ ᱦᱟᱹᱠᱩ, ᱟᱨ ᱱᱚᱜᱼᱚ ᱱᱚᱣᱟ ᱫᱚ ᱦᱩᱭᱩᱜ ᱠᱟᱱᱟ ᱵᱷᱮᱰᱟ ᱡᱤᱞ, ᱛᱟᱨᱯᱚᱨᱮ ᱱᱚᱜᱼᱚ ᱱᱚᱣᱟ ᱫᱚ ᱦᱩᱭᱩᱜ ᱠᱟᱱᱟ ᱫᱟᱹᱞ ᱩᱛᱩ᱾ ᱡᱟᱦᱳ ᱱᱚᱜᱼᱚ ᱱᱚᱝᱠᱟ ᱟᱭᱴᱮᱢ ᱠᱟᱛᱮ ᱵᱚᱨᱥᱚ ᱢᱩᱪᱟᱹᱫ ᱨᱮ ᱡᱟᱦᱳ ᱪᱟᱥ ᱨᱟᱠᱟᱵ, ᱡᱟᱦᱳ ᱱᱚᱜᱼᱚ ᱱᱚᱝᱠᱟ ᱡᱚᱛᱚ ᱥᱟᱱᱟᱢ ᱚᱲᱟᱜ ᱦᱚᱲ, ᱛᱤᱨᱤ ᱡᱩᱨᱤ, ᱜᱤᱫᱽᱨᱟᱹ ᱯᱤᱫᱽᱨᱟᱹ ᱥᱟᱱᱟᱢ ᱠᱚᱞᱮ ᱡᱚᱢᱮᱜᱼᱟ᱾ ᱟᱨ ᱤᱧᱟᱹᱜ ᱯᱷᱳᱴᱳ ᱦᱚᱸ ᱱᱟᱥᱮᱱᱟᱜ ᱠᱟᱹᱴᱤᱡ ᱤᱧ ᱫᱮᱠᱷᱟᱣ ᱧᱚᱜ ᱞᱮᱜᱮ᱾ ᱡᱟᱦᱳ ᱱᱚᱜᱼᱚᱭ ᱱᱟᱦᱟᱜ ᱤᱧ ᱡᱚᱢ ᱠᱮᱜᱼᱟ ᱱᱤᱛᱚᱜ ᱫᱚ᱾ ᱱᱚᱣᱟ ᱫᱚ ᱦᱟᱸᱜ ᱵᱷᱤᱰᱤ ᱠᱩᱴᱤ ᱠᱟᱱᱟ, ᱡᱟᱦᱳ ᱵᱷᱮᱰᱟ ᱠᱩᱴᱤ, ᱵᱷᱮᱰᱟ ᱡᱤᱞ᱾ ᱟᱨ ᱱᱚᱣᱟ ᱦᱩᱭᱩᱜ ᱠᱟᱱᱟ ᱦᱟᱹᱠᱩ ᱵᱚᱦᱚᱜ᱾ ᱡᱟᱦᱟᱸ ᱚᱱᱠᱟ ᱡᱚᱡᱚᱢ ᱞᱮ ᱪᱷᱩᱴᱟᱹᱣ ᱠᱟᱱᱟ᱾ ᱡᱟᱦᱟᱸ ᱟᱯᱮ ᱠᱚ ᱚᱠᱟ ᱞᱮᱠᱟ ᱯᱮ ᱡᱚᱢ ᱠᱮᱫ ᱛᱟᱵᱚᱱᱟ, ᱚᱱᱟ ᱠᱟᱹᱴᱤᱡ ᱵᱷᱤᱰᱤᱭᱳ ᱛᱮᱵᱚᱱ ᱵᱷᱮᱡᱟ ᱞᱮᱠᱷᱟᱱ ᱫᱚ ᱢᱤᱫ ᱴᱷᱮᱱ ᱫᱩᱲᱩᱵ ᱠᱟᱛᱮ ᱡᱚᱢ ᱟᱠᱟᱫ ᱞᱮᱠᱟ ᱥᱟᱱᱟᱢ ᱠᱚᱵᱚᱱ ᱵᱩᱡᱷᱟᱹᱣᱟ᱾ ᱡᱟᱦᱳ ᱥᱟᱱᱟᱢ ᱵᱚᱭᱦᱟ ᱢᱤᱥᱤ ᱠᱚ, ᱱᱮᱦᱚᱨ ᱠᱟᱹᱴᱤᱡ ᱵᱷᱮᱡᱟ ᱧᱚᱜ ᱛᱟᱵᱚᱱ ᱯᱮ᱾ ᱟᱫᱚ ᱱᱤᱱᱟᱹᱜ ᱢᱮᱱ ᱠᱟᱛᱮ ᱥᱟᱱᱟᱢ ᱠᱚᱜᱮ ᱟᱹᱞᱤᱧ ᱯᱟᱦᱴᱟ ᱠᱷᱚᱱ ᱫᱟᱠᱟ ᱡᱚᱢ ᱛᱩᱞᱩᱡ ᱡᱚᱦᱟᱨ ᱢᱟ ᱵᱟᱝ ᱜᱟᱱᱚᱜ ᱠᱟᱱᱟ᱾ ᱡᱟᱦᱳ ᱫᱟᱠᱟ ᱡᱚᱢ ᱛᱩᱞᱩᱡ ᱟᱹᱰᱤ ᱱᱟᱯᱟᱭ ᱱᱟᱯᱟᱭ ᱫᱩᱞᱟᱹᱲ ᱟᱨ ᱪᱮᱫ ᱠᱚᱪᱚ ᱵᱟᱹᱧ ᱩᱭᱦᱟᱹᱨ ᱫᱟᱲᱮᱭᱟᱜ ᱠᱟᱱᱟ, ᱵᱟᱹᱧ ᱢᱮᱱ ᱫᱟᱲᱮᱭᱟᱜ ᱠᱟᱱᱟ᱾ ᱡᱟ ᱢᱟ ᱛᱚᱵᱮ ᱢᱩᱪᱟᱹᱫ ᱨᱮ ᱱᱤᱱᱟᱹᱜ ᱢᱮᱱ ᱠᱟᱛᱮ ᱠᱟᱛᱷᱟᱱ ᱛᱷᱩᱠᱩᱢ ᱠᱮᱜ ᱟᱹᱧ᱾